ᱢᱚᱠᱟᱵᱤᱞᱟ ᱯᱚᱱᱟᱥᱤ ᱡᱷᱟᱨᱟᱱ ᱵᱷᱟᱨᱥᱮᱥ ᱴᱟᱝᱜᱽᱨᱤᱭᱟᱯᱟᱞ᱾ ᱴᱟᱝᱜᱽᱨᱤᱭᱟᱯᱟᱞ ᱚᱱᱟ ᱵᱚᱞ ᱥᱟᱛᱷᱤ ᱠᱷᱤᱞᱟᱲᱤ ᱮᱱᱮᱡ ᱠᱮᱫᱮᱭᱟᱭ, ᱚᱱᱟ ᱵᱚᱞ ᱟᱨᱦᱚᱸ ᱮᱢᱟᱫᱮᱭᱟ ᱢᱟᱲᱟᱝ ᱛᱮ ᱥᱟᱛᱷᱤ ᱠᱷᱤᱞᱟᱲᱤ ᱚᱛ ᱯᱟᱥ ᱢᱟᱫᱽᱫᱷᱚᱢ ᱛᱮ ᱚᱱᱟ ᱵᱚᱞ ᱠᱳᱱᱳᱥᱤ ᱠᱷᱤᱞᱟᱲᱤ ᱵᱟᱭ ᱮᱢᱟ ᱠᱟᱫᱟ ᱠᱚ, ᱵᱮᱠ ᱯᱟᱥ ᱞᱮᱠᱟᱛᱮ ᱴᱟᱝᱜᱽᱨᱤᱭᱟᱯᱟᱞᱮ ᱨᱩᱣᱟᱹᱲ ᱟᱫᱮᱭᱟ ᱥᱟᱛᱷᱤ ᱠᱷᱤᱞᱟᱲᱤ ᱛᱟᱞᱟ ᱯᱩᱲᱤᱭᱟᱹ ᱛᱮ ᱚᱱᱟ ᱵᱚᱞ ᱵᱷᱮᱡᱟ ᱟᱠᱟᱫ ᱥᱟᱛᱷᱤ ᱠᱷᱤᱞᱟᱲᱤ ᱞᱟᱹᱜᱤᱫ ᱛᱮ᱾ ᱮᱱᱠᱷᱟᱱ ᱚᱱᱟ ᱵᱚᱞ ᱪᱮᱫ ᱠᱤᱱ ᱪᱤᱠᱟᱹᱭᱟ, ᱚᱱᱟ ᱵᱚᱞ ᱵᱟᱝᱜᱮ 15 ᱱᱚᱢᱵᱚᱨ ᱠᱷᱤᱞᱟᱲᱤ ᱧᱟᱢ ᱢᱟᱲᱟᱝ ᱨᱮ ᱮᱵᱚᱝ ᱦᱮᱰ ᱵᱚᱞ ᱨᱮᱱᱟᱝ ᱱᱤᱨᱫᱮᱥ᱾ ᱟᱨ ᱦᱮᱰ ᱵᱚᱞ ᱦᱩᱭᱩᱜ ᱠᱟᱱᱟ, ᱦᱮᱰ ᱵᱚᱞ ᱤᱱᱰᱟᱭᱨᱮᱠᱴ ᱯᱷᱨᱤ ᱠᱤᱠ᱾ ᱯᱚᱱᱟᱥᱤ ᱡᱷᱟᱨᱟᱱ ᱴᱟᱝᱜᱽᱨᱤᱭᱟᱯᱟᱞ ᱵᱤᱯᱚᱠᱠᱷᱮ ᱨᱮ ᱢᱤᱫᱴᱟᱝ ᱥᱩᱵᱚᱨᱱᱚ ᱥᱤᱞᱮᱠᱴ, ᱥᱳᱱᱟ ᱞᱮᱠᱟᱱ ᱴᱟᱠ ᱧᱟᱢ ᱟᱠᱟᱫᱟᱭ᱾ ᱵᱤᱞᱠᱩᱞ ᱥᱮᱱᱴᱟᱨ ᱞᱟᱭᱤᱱ ᱯᱟᱠᱟᱯᱟᱠᱤ ᱠᱷᱚᱱ, ᱵᱤᱯᱚᱫ ᱦᱩᱭ ᱫᱟᱲᱮᱭᱟᱜᱼᱟ ᱴᱟᱝᱜᱽᱨᱤᱭᱟᱯᱟᱞ ᱪᱮᱛᱟᱱ ᱨᱮ᱾ ᱛᱚ ᱱᱚᱣᱟ ᱢᱟ ᱡᱤᱭᱟᱹ ᱡᱟᱦᱟᱱᱟᱜ ᱠᱚᱴᱚᱠᱟᱴᱤ ᱢᱤᱱᱤ ᱥᱴᱮᱰᱤᱭᱟᱢ ᱨᱮ ᱵᱟᱱᱟᱨ ᱜᱮ ᱱᱚᱣᱟ ᱯᱞᱮᱭᱟᱨ ᱠᱤᱱ ᱪᱟᱢᱯᱤᱭᱟᱱ ᱟᱹᱜᱩ ᱟᱠᱟᱱᱟ ᱯᱟᱹᱦᱤᱞ ᱠᱷᱚᱱ᱾ ᱛᱚ ᱱᱮᱥ ᱦᱚᱸ ᱱᱚᱣᱟ 2022 ᱢᱚᱥᱤᱭᱟ ᱨᱮᱦᱚᱸ, ᱛᱚ ᱱᱚᱰᱮ ᱚᱠᱚᱭ ᱠᱤᱱ ᱪᱟᱢᱯᱤᱭᱟᱱᱚᱜᱼᱟ, ᱚᱠᱚᱭ ᱫᱚ ᱵᱟᱝᱟ, ᱵᱟᱝ ᱨᱚᱲᱚᱜᱚᱜ ᱠᱟᱱᱟ᱾ ᱮᱱᱮᱡ ᱨᱮᱢᱟ ᱵᱟᱱᱟᱨ ᱜᱮ ᱵᱚᱨᱟᱵᱚᱨ ᱠᱤᱱ ᱮᱱᱮᱡ ᱠᱟᱱᱟ᱾ ᱛᱚ ᱧᱮᱞ ᱟᱵᱚᱱ ᱮᱱᱮᱡ ᱢᱩᱪᱟᱹᱫᱚᱜ ᱫᱷᱟᱹᱨᱤᱡ ᱚᱠᱚᱭ ᱠᱤᱱ ᱪᱟᱢᱯᱤᱭᱟᱱᱚᱜ ᱠᱟᱱᱟ ᱟᱨ ᱚᱠᱚᱭ ᱠᱤᱱ ᱨᱟᱱᱟᱨᱥ ᱚᱜ ᱠᱟᱱᱟ᱾ ᱟᱨ ᱤᱛᱤᱢᱚᱫᱽᱫᱷᱮ ᱨᱮ ᱪᱟᱹᱞᱩ ᱟᱠᱟᱱ ᱜᱮᱭᱟ ᱫᱷᱟᱥᱛᱟ ᱫᱷᱟᱥᱛᱤ ᱢᱚᱫᱽᱫᱷᱮ ᱨᱮ ᱚᱱᱟ ᱵᱚᱞ ᱟᱨ ᱩᱱᱠᱩ ᱪᱮᱛᱟᱱ ᱫᱤᱠᱮ ᱵᱚᱞ ᱥᱟᱹᱨᱩ ᱠᱟᱛᱮ ᱴᱟᱝᱜᱽᱨᱤᱭᱟᱯᱟᱞ ᱠᱷᱤᱞᱟᱲᱤ ᱚᱱᱟ ᱵᱚᱞ ᱴᱟᱝᱜᱽᱨᱤᱭᱟᱯᱟᱞ ᱚᱱᱟ ᱵᱚᱞ ᱪᱮᱫ ᱠᱤᱱ ᱪᱤᱠᱟᱹᱭᱟ ᱧᱮᱞ ᱟᱵᱚᱱ ᱚᱱᱟ ᱵᱚᱞ᱾ ᱟᱨ ᱧᱟᱢ ᱠᱟᱫᱟ ᱯᱚᱱᱟᱥᱤ ᱡᱷᱟᱨᱟᱱ, ᱯᱚᱱᱟᱥᱤ ᱡᱷᱟᱨᱟᱱ ᱠᱟᱱᱟ ᱚᱱᱟ ᱵᱚᱞ ᱴᱟᱝᱜᱽᱨᱤᱭᱟᱯᱟᱞ, ᱴᱟᱝᱜᱽᱨᱤᱭᱟᱯᱟᱞ ᱚᱱᱟ ᱵᱚᱞ ᱥᱟᱛᱷᱤ ᱠᱷᱤᱞᱟᱲᱤ ᱫᱮᱡ ᱠᱟᱛᱮ ᱮᱢ ᱞᱟᱹᱜᱤᱫ ᱪᱟᱦᱟᱣ ᱛᱟᱭ ᱠᱟᱱᱟ ᱟᱡᱟᱜ ᱠᱟᱯᱪᱟᱨ ᱨᱮᱜᱮ ᱫᱚᱦᱚ ᱠᱟᱱᱟ ᱵᱚᱞ ᱚᱠᱚᱭ ᱵᱟᱭ ᱮᱢᱟ ᱠᱚᱣᱟ᱾ ᱟᱨ ᱥᱤᱫᱷᱟᱹ ᱚᱱᱟ ᱵᱚᱞ ᱪᱟᱠᱢᱟ ᱮᱢ ᱠᱟᱛᱮ ᱢᱟᱲᱟᱝ ᱛᱮ ᱤᱫᱤ ᱞᱟᱹᱜᱤᱫ ᱪᱟᱦᱟᱣ ᱞᱟᱭ ᱠᱟᱱᱟ ᱥᱟᱭᱤᱰ ᱞᱟᱭᱤᱱ ᱵᱟᱦᱟᱨ ᱛᱮ ᱟᱣᱩᱴ ᱛᱷᱨᱩ ᱴᱟᱝᱜᱽᱨᱤᱭᱟᱯᱟᱞ᱾ ᱛᱷᱨᱩ ᱯᱟᱥ ᱞᱮᱠᱟᱛᱮ ᱴᱟᱝᱜᱽᱨᱤᱭᱟᱯᱟᱞ ᱯᱨᱚᱥᱛᱩᱛ ᱢᱮᱱᱟᱜ ᱠᱤᱱᱟ᱾ ᱟᱨ ᱞᱚᱢᱵᱟ ᱛᱷᱨᱩ ᱥᱟᱛᱷᱤ ᱠᱷᱤᱞᱟᱲᱤ ᱞᱟᱹᱜᱤᱫ ᱛᱮ ᱯᱚᱱᱟᱥᱤ ᱡᱷᱟᱨᱟᱱ ᱠᱷᱤᱞᱟᱲᱤ ᱢᱚᱡᱽ ᱡᱩᱛ ᱚᱱᱟ ᱵᱚᱞ ᱠᱤᱱ ᱠᱚᱞ ᱥᱟᱹᱨᱩ ᱠᱟᱛᱮ ᱴᱟᱝᱜᱽᱨᱤᱭᱟᱯᱟᱞ ᱴᱷᱮᱱ, ᱴᱟᱝᱜᱽᱨᱤᱭᱟᱯᱟᱞ ᱚᱱᱟ ᱵᱚᱞ ᱟᱹᱰᱤ ᱱᱟᱯᱟᱭ ᱥᱟᱛᱷᱤ ᱠᱷᱤᱞᱟᱲᱤ ᱚᱛ ᱯᱟᱥ ᱢᱟᱫᱽᱫᱷᱚᱢ ᱛᱮ ᱢᱟᱲᱟᱝ ᱛᱮ ᱮᱢᱟᱜ ᱠᱚ ᱛᱟᱦᱮᱱᱟ ᱚᱱᱟ ᱵᱚᱞ ᱥᱤᱫᱷᱟᱹ ᱟᱨ ᱮᱢ ᱜᱮ ᱯᱚᱱᱟᱥᱤ ᱡᱷᱟᱨᱟᱱ ᱥᱟᱛᱷᱤ ᱠᱷᱤᱞᱟᱲᱤ ᱞᱟᱹᱜᱤᱫ ᱛᱮ ᱚᱱᱟ ᱵᱚᱞ ᱴᱟᱝᱜᱽᱨᱤᱭᱟᱯᱟᱞ ᱠᱷᱤᱞᱟᱲᱤ ᱪᱮᱛᱟᱱ ᱠᱤᱱ ᱠᱚᱞ ᱥᱟᱹᱨᱩ ᱠᱟᱛᱮ ᱚᱱᱟ ᱵᱚᱞ ᱮᱢᱟᱫᱮᱭᱟ 13 ᱱᱚᱢᱵᱚᱨ ᱠᱷᱤᱞᱟᱲᱤ, 13 ᱱᱚᱢᱵᱚᱨ ᱚᱱᱟ ᱵᱚᱞ ᱧᱟᱢ ᱢᱟᱲᱟᱝ ᱨᱮ ᱪᱮᱫ ᱠᱤᱱ ᱪᱤᱠᱟᱹᱭᱟ ᱯᱚᱱᱟᱥᱤ ᱡᱷᱟᱨᱟᱱ ᱢᱟᱲᱟᱝ ᱨᱮ ᱢᱚᱡᱽ ᱢᱮᱱᱟᱜ ᱠᱤᱱᱟ, ᱟᱹᱰᱤ ᱪᱟᱞᱟᱠ ᱥᱟᱹᱦᱤ ᱛᱮ ᱚᱱᱟ ᱵᱚᱞ ᱢᱟᱲᱟᱝ ᱛᱮ ᱮᱢᱟᱫᱮᱭᱟᱭ ᱨᱟᱭᱤᱴ ᱟᱣᱩᱴ ᱚᱱᱟ ᱵᱚᱞ ᱴᱟᱝᱜᱽᱨᱤᱭᱟᱯᱟᱞ ᱥᱤᱫᱷᱟᱹ ᱠᱨᱚᱥ ᱯᱟᱥ ᱢᱟᱫᱽᱫᱷᱚᱢ ᱛᱮ ᱵᱤᱯᱚᱫ ᱦᱩᱭ ᱫᱟᱲᱮᱭᱟᱜᱼᱟ ᱠᱟᱱᱟ ᱚᱱᱟ ᱵᱚᱞ᱾ ᱯᱚᱱᱟᱥᱤ ᱡᱷᱟᱨᱟᱱ ᱠᱤᱱ ᱰᱤᱯᱷᱮᱱᱰᱟᱨ ᱚᱱᱟ ᱠᱤᱱ ᱠᱚᱞ ᱥᱟᱹᱨᱩ ᱠᱮᱜᱼᱟ, ᱟᱨᱦᱚᱸ 13 ᱱᱚᱢᱵᱚᱨ ᱠᱷᱚᱱ ᱮᱢᱟᱫᱮᱭᱟ ᱟᱨᱦᱚᱸ ᱨᱟᱭᱤᱴ ᱟᱣᱩᱴ 4 ᱱᱚᱢᱵᱚᱨ ᱠᱷᱤᱞᱟᱲᱤ ᱡᱟᱦᱟᱸ ᱠᱤ ᱫᱩᱨᱫᱟᱱᱛᱚ ᱠᱷᱤᱞᱟᱲᱤ 4 ᱱᱚᱢᱵᱚᱨ ᱠᱷᱤᱞᱟᱲᱤ ᱧᱟᱢᱟᱭ ᱢᱟᱱᱮ ᱱᱤᱦᱟᱹᱛ ᱢᱤᱫᱴᱟᱝ ᱵᱤᱯᱚᱫ ᱨᱮ ᱦᱩᱭ ᱫᱟᱲᱮᱭᱟᱜᱼᱟ᱾ ᱯᱚᱱᱟᱥᱤ ᱡᱷᱟᱨᱟᱱ ᱪᱮᱛᱟᱱ ᱨᱮ ᱚᱱᱠᱟᱱ ᱠᱷᱤᱞᱟᱲᱤ ᱠᱟᱱᱟᱭ 4 ᱱᱚᱢᱵᱚᱨ ᱵᱷᱤᱠᱩ ᱠᱩᱢᱟᱨ᱾ ᱛᱚ ᱚᱱᱟ ᱵᱚᱞ ᱟᱨ ᱠᱤᱱ ᱧᱟᱢ ᱠᱮᱜᱼᱟ ᱯᱚᱱᱟᱥᱤ ᱡᱷᱟᱨᱟᱱ ᱠᱷᱤᱞᱟᱲᱤ, ᱚᱱᱟ ᱵᱚᱞ ᱢᱟᱲᱟᱝ ᱛᱮ ᱫᱩᱥᱨᱟ ᱛᱮ ᱤᱫᱤ ᱠᱮᱫᱟ, ᱚᱠᱚᱭ ᱦᱚᱸ ᱵᱟᱝ ᱠᱚ ᱨᱮᱡ ᱫᱟᱲᱮᱭᱟᱠᱤᱱ ᱠᱟᱱᱟ᱾ ᱥᱤᱫᱷᱟᱹ ᱚᱱᱟ ᱵᱚᱞ ᱵᱟᱝ ᱜᱮ ᱢᱮᱱ ᱰᱤᱯᱷᱮᱱᱰᱟᱨ ᱞᱮᱠᱟᱛᱮ ᱴᱟᱝᱜᱽᱨᱤᱭᱟᱯᱟᱞ ᱠᱷᱤᱞᱟᱲᱤ ᱚᱱᱟ ᱵᱚᱞ ᱠᱤᱱ ᱠᱚᱞ ᱥᱟᱵ ᱵᱟᱦᱨᱮ ᱠᱮᱜᱼᱟ᱾ ᱥᱮᱠᱮᱱᱰ ᱚᱯᱷ ᱦᱤᱡ ᱯᱟᱦᱴᱟ ᱥᱟᱭᱤᱰ ᱞᱟᱭᱤᱱ ᱵᱟᱦᱟᱨ ᱛᱮ ᱟᱣᱩᱴ ᱛᱷᱨᱩ ᱯᱚᱱᱟᱥᱤ ᱡᱷᱟᱨᱟᱱ᱾ ᱯᱚᱱᱟᱥᱤ ᱡᱷᱟᱨᱟᱱ ᱚᱱᱟ ᱵᱚᱞ ᱟᱹᱰᱤ ᱱᱟᱯᱟᱭ ᱠᱟᱴ ᱯᱟᱥ ᱢᱟᱫᱽᱫᱷᱚᱢ ᱛᱮ ᱤᱫᱤ ᱟᱠᱟᱱᱟ, ᱚᱱᱟᱛᱮ ᱟᱹᱰᱤ ᱱᱟᱯᱟᱭ ᱫᱩᱥᱨᱟ ᱛᱮ ᱟᱨ ᱚᱱᱟ ᱵᱚᱞ ᱪᱮᱫ ᱠᱤᱱ ᱪᱤᱠᱟᱹᱭᱟ? ᱥᱤᱫᱷᱟᱹ ᱚᱱᱟ ᱵᱚᱞ ᱯᱚᱱᱟᱥᱤ ᱡᱷᱟᱨᱟᱱᱟᱜ ᱠᱟᱵᱽᱡᱟ ᱨᱮᱜᱮ ᱢᱮᱱᱟᱜᱼᱟ, ᱚᱠᱚᱭ ᱵᱟᱭ ᱮᱢᱟ ᱠᱚᱣᱟ ᱥᱟᱛᱷᱤ ᱠᱷᱤᱞᱟᱲᱤ ᱵᱮᱠ ᱯᱟᱥ ᱞᱮᱠᱟᱛᱮ ᱮᱢᱟᱫᱮᱭᱟ ᱯᱟᱹᱪᱷᱞᱟᱹ ᱯᱟᱥ ᱚᱱᱟ ᱵᱚᱞ᱾ ᱟᱨ ᱢᱟᱲᱟᱝ ᱛᱮ ᱮᱢ ᱞᱟᱹᱜᱤᱫ ᱪᱟᱦᱟᱣ ᱛᱟᱭ ᱠᱟᱱᱟ ᱱᱚᱰᱮ ᱢᱚᱡᱽ ᱛᱟᱦᱮᱸ ᱠᱟᱱᱟᱭ ᱴᱟᱝᱜᱽᱨᱤᱭᱟᱯᱟᱞ ᱠᱷᱤᱞᱟᱲᱤ ᱱᱟᱥᱮᱱᱟᱜ ᱵᱚᱞ ᱵᱟᱫᱷᱟ ᱠᱤᱱ ᱮᱢᱟᱱᱟ ᱥᱟᱛᱷᱤ ᱠᱷᱤᱞᱟᱲᱤ ᱴᱟᱝᱜᱽᱨᱤᱭᱟᱯᱟᱞ ᱴᱷᱮᱱ ᱥᱮᱱ ᱮᱱᱟ ᱵᱚᱞ ᱟᱹᱰᱤ ᱱᱟᱯᱟᱭ ᱟᱨᱦᱚᱸ ᱠᱟᱴ ᱯᱟᱥ ᱢᱟᱫᱽᱫᱷᱚᱢ ᱛᱮ ᱴᱟᱝᱜᱽᱨᱤᱭᱟᱯᱟᱞ᱾ ᱚᱠᱚᱭ ᱵᱟᱭ ᱮᱢᱟ ᱠᱚᱣᱟ ᱥᱤᱫᱷᱟᱹ ᱢᱟᱲᱟᱝ ᱛᱮ ᱚᱱᱟ ᱫᱩᱥᱨᱟ ᱛᱮ ᱤᱠᱷᱟᱹᱱ ᱱᱚᱰᱮ ᱵᱚᱞ ᱴᱷᱤᱠ ᱵᱷᱟᱵᱽ ᱨᱮ ᱵᱟᱝ ᱠᱤᱱ ᱥᱮᱴᱮᱨ ᱞᱮᱱᱟ, ᱵᱚᱞ ᱰᱷᱮᱨ ᱟᱨ ᱛᱟᱦᱮᱸᱱᱟ᱾ ᱚᱱᱟ ᱵᱚᱞ ᱯᱷᱟᱭᱫᱟ ᱤᱫᱤ ᱠᱮᱜᱼᱟ ᱯᱚᱱᱟᱥᱤ ᱡᱷᱟᱨᱟᱱ, ᱟᱹᱰᱤ ᱱᱟᱯᱟᱭ ᱯᱚᱱᱟᱥᱤ ᱡᱷᱟᱨᱟᱱ ᱚᱱᱟ ᱵᱚᱞ ᱟᱨ ᱮᱢᱟᱫᱮ ᱥᱟᱛᱷᱤ ᱠᱷᱤᱞᱟᱲᱤ ᱦᱮᱰ ᱯᱟᱥ ᱢᱟᱫᱽᱫᱷᱚᱢ ᱛᱮ ᱛᱟᱞᱟ ᱯᱩᱲᱤᱭᱟᱹ ᱨᱮ ᱚᱱᱟ ᱵᱚᱞ ᱥᱤᱫᱷᱟᱹ ᱮᱢ ᱠᱮᱜᱼᱟ ᱞᱮᱯᱷᱴ ᱟᱣᱩᱴ ᱛᱮ ᱚᱱᱟ ᱵᱚᱞ ᱯᱚᱱᱟᱥᱤ ᱡᱷᱟᱨᱟᱱ ᱞᱮᱯᱷᱴ ᱟᱣᱩᱴ ᱧᱟᱢᱟ ᱟᱨ ᱞᱮᱯᱷᱴ ᱤᱱ ᱚᱱᱟ ᱵᱚᱞ ᱠᱤᱱ ᱤᱫᱤ ᱠᱮᱜᱼᱟ, ᱞᱮᱯᱷᱴ ᱤᱱ ᱠᱷᱚᱱ ᱥᱤᱫᱷᱟᱹ ᱞᱮᱯᱷᱴ ᱟᱣᱩᱴ ᱮᱢᱟᱫᱮᱭᱟ, ᱞᱮᱯᱷᱴ ᱟᱣᱩᱴ ᱚᱱᱟ ᱵᱚᱞ ᱯᱚᱱᱟᱥᱤ ᱵᱟᱝ ᱜᱟᱹᱞᱛᱤ ᱠᱟᱛᱮ ᱚᱱᱟ ᱵᱚᱞ ᱪᱮᱫ ᱠᱤᱱ ᱪᱤᱠᱟᱹᱭᱟ ᱚᱸᱰᱮ ᱜᱮ ᱦᱚᱯᱚᱱ ᱵᱷᱟᱜᱮ ᱵᱷᱤᱛᱨᱤ ᱨᱮ ᱮᱵᱚᱝ ᱮᱢ ᱠᱟᱫᱮ ᱛᱟᱦᱮᱸ ᱠᱟᱱᱟ ᱥᱤᱫᱷᱟᱹ ᱥᱚᱴ ᱠᱷᱟᱪᱟᱠ ᱛᱟᱦᱮᱸ ᱠᱟᱱ ᱛᱟᱦᱮᱸ ᱠᱟᱱᱟ ᱚᱱᱟ ᱵᱚᱞ ᱴᱟᱝᱜᱽᱨᱤᱭᱟᱯᱟᱞ ᱠᱷᱤᱞᱟᱲᱤᱭᱟᱜ ᱦᱚᱲᱢᱚ ᱨᱮ ᱵᱟᱡᱟᱣ ᱠᱟᱛᱮ ᱜᱳᱞ ᱞᱟᱭᱤᱱ ᱥᱩᱨ ᱛᱮ ᱥᱮᱱ ᱟᱠᱟᱱᱟ ᱚᱱᱟ ᱵᱚᱞ ᱠᱤᱯᱟᱨ ᱦᱮᱡ ᱠᱟᱛᱮ ᱚᱱᱟ ᱵᱚᱞ ᱞᱚᱢᱵᱟ ᱥᱚᱴ ᱢᱟᱫᱽᱫᱷᱚᱢ ᱛᱮ ᱠᱞᱤᱭᱟᱨ ᱠᱮᱜᱼᱟ ᱠᱤᱱ ᱥᱮᱠᱮᱱᱰ ᱚᱯᱷ ᱦᱤᱡ ᱯᱟᱦᱴᱟ ᱚᱱᱟ ᱵᱚᱞ ᱵᱤᱞᱠᱩᱞ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱴᱟᱝᱜᱽᱨᱤᱭᱟᱯᱟᱞ᱾ ᱴᱟᱝᱜᱽᱨᱤᱭᱟᱯᱟᱞ ᱟᱣᱩᱴ ᱛᱷᱨᱩ ᱚᱱᱟ ᱵᱷᱤᱛᱨᱤ ᱨᱮ ᱟᱨᱦᱚᱸ ᱴᱟᱝᱜᱽᱨᱤᱭᱟᱯᱟᱞ ᱧᱟᱢ ᱠᱟᱫᱟ, ᱟᱹᱰᱤ ᱱᱟᱯᱟᱭ ᱢᱟᱲᱟᱝ ᱛᱮ ᱤᱫᱤᱭᱟᱭ ᱠᱟᱴ ᱯᱟᱥ ᱢᱟᱫᱽᱫᱷᱚᱢ ᱛᱮ ᱥᱟᱛᱷᱤ ᱠᱷᱤᱞᱟᱲᱤ ᱢᱟᱲᱟᱝ ᱛᱮ ᱮᱢᱟᱫᱮᱭᱟ ᱨᱟᱭᱤᱴ ᱟᱣᱩᱴ ᱞᱮᱠᱟᱛᱮ ᱛᱟᱦᱮᱸ ᱠᱟᱱᱟ ᱠᱤᱱ ᱛᱟᱦᱮᱸ 13 ᱱᱚᱢᱵᱚᱨ ᱠᱷᱤᱞᱟᱲᱤ, 13 ᱱᱚᱢᱵᱚᱨ ᱚᱱᱟ ᱵᱚᱞ ᱧᱟᱢ ᱠᱮᱫ ᱜᱮᱭᱟ ᱠᱟᱴ ᱯᱟᱥ ᱢᱟᱫᱽᱫᱷᱚᱢ ᱛᱮ ᱤᱫᱤᱭᱟᱭ ᱟᱨᱦᱚᱸ ᱚᱸᱰᱮ ᱜᱮ ᱫᱚᱦᱚ ᱠᱟᱜᱼᱟ ᱠᱟᱴ ᱯᱟᱥ ᱢᱟᱫᱽᱫᱷᱚᱢ ᱛᱮ ᱟᱨ ᱫᱚᱦᱚ ᱠᱟᱜᱼᱟ᱾ ᱯᱚᱱᱟᱥᱤ ᱡᱷᱟᱨᱟᱱ ᱠᱷᱤᱞᱟᱲᱤ ᱢᱚᱡᱽ ᱢᱮᱱᱟᱭᱟ ᱢᱟᱲᱟᱝ ᱛᱮ ᱤᱫᱤ ᱞᱟᱹᱜᱤᱫ ᱠᱚ ᱛᱟᱠ ᱵᱟᱭ ᱮᱢᱟᱭ ᱠᱟᱱᱟ᱾ ᱮᱵᱚᱝ ᱤᱛᱤᱢᱚᱫᱽᱫᱷᱮ ᱨᱮ ᱚᱱᱟ ᱥᱟᱛᱷᱤ ᱠᱷᱤᱞᱟᱲᱤ ᱮᱢᱟᱫᱮᱭᱟᱭ ᱛᱟᱦᱮᱱ ᱚᱱᱟ ᱵᱚᱞ ᱪᱮᱫ ᱠᱤᱱ ᱪᱤᱠᱟᱹᱭᱟ ᱧᱮᱞᱟᱵᱚᱱ᱾ ᱜᱷᱚᱯᱚ ᱜᱷᱚᱸᱡᱚ ᱵᱷᱤᱛᱟᱹᱨ ᱨᱮ ᱚᱱᱟ ᱵᱚᱞ ᱴᱟᱝᱜᱽᱨᱤᱭᱟᱯᱟᱲ ᱠᱷᱤᱞᱟᱲᱤ ᱧᱟᱢ ᱟᱠᱟᱫ ᱜᱮᱭᱟᱭ, ᱚᱠᱚᱭ ᱦᱚᱸ ᱵᱟᱭ ᱮᱢ ᱟᱠᱟᱫ ᱠᱚᱣᱟ᱾ ᱚᱱᱟ ᱵᱚᱞ ᱟᱨᱦᱚᱸ ᱱᱤᱛᱚᱜ ᱥᱤᱫᱷᱟᱹ ᱫᱤᱞᱩ ᱠᱩᱢᱟᱨ ᱚᱱᱟ ᱠᱤᱱ ᱠᱚᱞᱥᱟᱞᱮᱫ ᱛᱟᱦᱮᱸᱫ, ᱤᱠᱷᱟᱹᱱ ᱚᱱᱟ ᱵᱚᱞ ᱥᱤᱫᱷᱟᱹ ᱨᱩᱣᱟᱹᱲ ᱮᱱᱟ ᱟᱨᱦᱚᱸ ᱴᱟᱝᱜᱽᱨᱤᱭᱟᱯᱟᱲ ᱠᱷᱤᱞᱟᱲᱤ ᱴᱷᱮᱱ ᱜᱮ᱾ ᱴᱟᱝᱜᱽᱨᱤᱭᱟᱯᱟᱲ ᱠᱷᱤᱞᱟᱲᱤ ᱚᱱᱟ ᱵᱚᱞ ᱟᱹᱰᱤ ᱱᱟᱯᱟᱭ ᱧᱟᱢ ᱟᱠᱟᱫ ᱜᱮᱭᱟ᱾ ᱚᱱᱟ ᱵᱚᱞ ᱟᱨᱦᱚᱸ ᱢᱟᱲᱟᱝ ᱛᱮ ᱮᱢᱟᱫᱮᱭᱟ ᱛᱟᱦᱮᱸᱫ, ᱤᱠᱷᱟᱹᱱ ᱤᱛᱤ ᱢᱚᱫᱽᱫᱷᱮ ᱨᱮ ᱴᱷᱤᱠ ᱥᱚᱴᱷᱤᱠ ᱯᱟᱥ ᱵᱟᱝ ᱛᱟᱦᱮᱸ ᱠᱟᱱᱟ᱾ ᱚᱱᱟ ᱵᱚᱞ ᱯᱚᱱᱟᱥᱤ ᱡᱷᱟᱨᱟᱱ ᱯᱷᱟᱭᱫᱟᱭ ᱢᱟᱨᱟᱣ ᱠᱮᱜᱼᱟ᱾ ᱯᱚᱱᱟᱥᱤ ᱡᱷᱟᱨᱟᱱ ᱚᱱᱟ ᱵᱚᱞ ᱠᱟᱨᱤ ᱯᱟᱥ ᱢᱟᱫᱽᱫᱷᱚᱢ ᱛᱮ ᱟᱡ ᱴᱷᱮᱱ ᱜᱮ ᱫᱚᱦᱚ ᱟᱠᱟᱫ, ᱚᱠᱚᱭ ᱦᱚᱸ ᱵᱟᱭ ᱮᱢ ᱟᱠᱟᱫ ᱠᱚᱣᱟ᱾ ᱚᱠᱚᱭ ᱮᱢᱟᱭ, ᱚᱠᱚᱭ ᱫᱚ ᱵᱟᱝᱟ, ᱥᱟᱛᱷᱤ ᱠᱷᱤᱞᱟᱲᱤ ᱞᱮᱯᱷᱴ ᱤᱱ ᱮ ᱮᱢᱟᱫᱮᱭᱟ, ᱞᱮᱯᱷᱴ ᱤᱱ ᱚᱱᱟ ᱵᱚᱞ ᱚᱠᱚᱭ ᱦᱚᱸ ᱵᱟᱭ ᱮᱢ ᱟᱠᱟᱫ ᱠᱚᱣᱟ᱾ ᱚᱱᱟ ᱵᱚᱞ ᱟᱡ ᱴᱷᱮᱱ ᱜᱮ ᱫᱚᱦᱚ ᱟᱠᱟᱫ, ᱥᱤᱫᱷᱟᱹ ᱢᱟᱲᱟᱝ ᱛᱮ ᱠᱚᱞᱥᱟᱭᱟ ᱢᱮᱱᱛᱮ ᱪᱮᱥᱴᱟ ᱟᱠᱟᱫ, ᱤᱠᱷᱟᱹᱱ ᱚᱱᱟ ᱵᱚᱞ ᱥᱟᱛᱷᱤ ᱠᱷᱤᱞᱟᱲᱤ ᱛᱟᱞᱟ ᱯᱩᱲᱤ ᱨᱮ ᱮᱱᱮᱡ ᱠᱮᱫᱮᱭᱟᱭ᱾ ᱚᱱᱟ ᱵᱚᱞ ᱟᱨᱦᱚᱸ ᱮᱢᱟᱫᱮᱭᱟ ᱵᱮᱠ ᱯᱟᱥ ᱞᱮᱠᱟᱛᱮ ᱥᱟᱛᱷᱤ ᱠᱷᱤᱞᱟᱲᱤ ᱯᱚᱱᱟᱥᱤ ᱡᱷᱚᱨᱚᱱ᱾ ᱚᱱᱟ ᱵᱚᱞ ᱥᱤᱫᱷᱟᱹ ᱢᱟᱲᱟᱝ ᱛᱮᱠᱤᱱ ᱮᱢ ᱞᱮᱫᱼᱟ ᱛᱟᱦᱮᱸᱫ, ᱤᱠᱷᱟᱹᱱ ᱱᱚᱰᱮ ᱢᱚᱡᱩᱫ ᱢᱮᱱᱟᱭᱟ ᱴᱟᱝᱜᱽᱨᱤᱭᱟᱯᱟᱲ᱾ ᱚᱯᱤᱞ ᱱᱟᱠᱚᱪ ᱠᱟᱛᱮ ᱚᱱᱟ ᱵᱚᱞ ᱢᱟᱲᱟᱝ ᱛᱮᱠᱤᱱ ᱤᱫᱤ ᱠᱮᱜᱼᱟ ᱠᱤᱱ᱾ ᱯᱚᱱᱟᱥᱤ ᱡᱷᱟᱨᱟᱱ ᱠᱷᱤᱞᱟᱲᱤ ᱚᱨ ᱥᱤᱫᱷᱟᱹ ᱥᱚᱴ ᱛᱟᱦᱮᱸ ᱠᱟᱱ ᱛᱟᱦᱮᱸ, ᱤᱠᱷᱟᱹᱱ ᱞᱚᱠᱠᱷᱚᱦᱤᱱ ᱥᱚᱴ, ᱜᱳᱞ ᱞᱟᱭᱤᱱ ᱵᱟᱦᱟᱨ ᱛᱮ ᱵᱮᱠ ᱥᱚᱴ ᱴᱟᱝᱜᱽᱨᱤᱭᱟᱯᱟᱲ᱾ ᱠᱷᱩᱵ ᱥᱩᱱᱫᱚᱨ ᱵᱟᱱᱟᱨ ᱴᱤᱢ ᱠᱮᱯᱴᱮᱱ ᱟᱹᱠᱤᱱ ᱨᱤᱱ ᱠᱷᱮᱞᱣᱟᱲ ᱠᱚ ᱱᱟᱯᱟᱭ ᱥᱟᱺᱦᱤᱡ ᱠᱤᱱ ᱮᱱᱮᱡ ᱦᱚᱪᱚᱭᱮᱫ ᱠᱚᱣᱟ᱾ ᱜᱨᱟᱣᱩᱱᱰ ᱯᱟᱥ ᱢᱟᱫᱽᱫᱷᱚᱢ ᱛᱮ, ᱵᱷᱚᱞᱤ ᱯᱟᱥ ᱢᱟᱫᱽᱫᱷᱚᱢ ᱛᱮ, ᱥᱚᱨᱴ ᱯᱟᱥ ᱢᱟᱫᱽᱫᱷᱚᱢ ᱛᱮ ᱟᱹᱰᱤ ᱱᱟᱯᱟᱭ ᱮᱱᱮᱡ ᱱᱚᱣᱟ ᱢᱟ ᱡᱤᱭᱟᱹᱲ ᱡᱷᱟᱨᱱᱟ ᱠᱚᱴᱚᱠᱦᱟᱴᱤ ᱢᱤᱱᱤ ᱥᱴᱮᱰᱤᱭᱟᱢ ᱨᱮ ᱛᱮᱦᱮᱧ ᱱᱚᱣᱟ ᱯᱷᱟᱭᱱᱟᱞ ᱢᱩᱠᱟᱵᱤᱞᱟ, ᱵᱤᱡᱮᱥ ᱴᱟᱝᱜᱽᱨᱤᱭᱟᱯᱟᱲ ᱵᱷᱟᱨᱥᱮᱥ ᱯᱚᱱᱟᱥᱤ ᱡᱷᱟᱨᱟᱱ᱾ ᱚᱱᱟ ᱵᱚᱞ ᱥᱤᱫᱷᱟᱹ ᱟᱨᱦᱚᱸ ᱯᱚᱱᱟᱥᱤ ᱡᱷᱟᱨᱟᱱ ᱨᱮᱡ ᱠᱟᱛᱮ ᱢᱟᱲᱟᱝ ᱛᱮᱠᱤᱱ ᱤᱫᱤ ᱟᱠᱟᱫ ᱥᱟᱛᱷᱤ ᱠᱷᱤᱞᱟᱲᱤ ᱞᱟᱹᱜᱤᱫ ᱛᱮ, ᱤᱠᱷᱟᱹᱱ ᱚᱱᱟ ᱵᱚᱞ ᱥᱟᱛᱷᱤ ᱠᱷᱤᱞᱟᱲᱤ ᱧᱟᱢ ᱢᱟᱲᱟᱝ ᱨᱮ ᱚᱱᱟ ᱵᱚᱞ ᱟᱨᱦᱚᱸ ᱴᱟᱝᱜᱽᱨᱤᱭᱟᱯᱟᱲ ᱠᱷᱤᱞᱟᱲᱤ, ᱴᱟᱝᱜᱽᱨᱤᱭᱟᱯᱟᱲ ᱫᱤᱞᱩ ᱠᱩᱢᱟᱨ ᱚᱱᱟ ᱵᱚᱞ ᱵᱟᱭ ᱮᱢ ᱟᱠᱟᱫ ᱠᱚᱣᱟ, ᱟᱡ ᱴᱷᱮᱱᱮ ᱫᱚᱦᱚ ᱟᱠᱟᱫᱼᱟ᱾ ᱚᱱᱟ ᱵᱚᱞ ᱚᱠᱚᱭ ᱦᱚᱸ ᱵᱟᱭ ᱮᱢ ᱟᱠᱟᱫ ᱠᱚᱣᱟ᱾ ᱥᱤᱫᱷᱟᱹ ᱥᱟᱛᱷᱤ ᱠᱷᱤᱞᱟᱲᱤ ᱮᱢᱟᱫᱮᱭᱟᱭ ᱵᱷᱤᱠᱩ, ᱵᱷᱤᱠᱩ ᱚᱱᱟ ᱵᱚᱞ ᱱᱤᱦᱟᱹᱛᱤ ᱵᱤᱯᱚᱫ ᱦᱩᱭ ᱫᱟᱲᱮᱭᱟᱜᱼᱟ᱾ ᱵᱷᱤᱠᱩ ᱧᱟᱢᱟ ᱢᱟᱱᱮ ᱱᱤᱦᱟᱹᱛᱤ ᱵᱤᱯᱚᱫ ᱦᱩᱭᱩᱜᱼᱟ᱾ ᱤᱠᱷᱟᱹᱱ ᱪᱮᱫ ᱠᱤᱱ ᱪᱤᱠᱟᱹᱭᱮᱫᱼᱟ? ᱟᱨ ᱥᱤᱫᱷᱟᱹ ᱱᱮᱴ, ᱟᱹᱞᱤᱧ ᱢᱮᱱᱮᱫ ᱜᱮ ᱛᱟᱦᱮᱸ᱾ ᱟᱨ ᱥᱤᱫᱷᱟᱹ ᱱᱮᱴ, ᱟᱹᱞᱤᱧ ᱢᱮᱱᱮᱫ ᱜᱮ ᱛᱟᱦᱮᱸ, 4 ᱱᱚᱢᱵᱚᱨ ᱵᱷᱤᱠᱩ ᱠᱩᱢᱟᱨ ᱠᱷᱤᱞᱟᱲᱤ ᱚᱱᱠᱟᱱ ᱠᱷᱤᱞᱟᱲᱤ ᱠᱟᱱᱟᱭ, ᱵᱚᱞᱮ ᱧᱟᱢᱟ ᱢᱟᱱᱮ ᱱᱤᱦᱟᱹᱛᱤ ᱢᱤᱫᱴᱟᱝ ᱵᱤᱯᱚᱫ ᱦᱩᱭᱩᱜᱼᱟ᱾ ᱛᱚ ᱵᱷᱤᱠᱩ ᱠᱩᱢᱟᱨ ᱱᱚᱝᱠᱟᱱ ᱠᱷᱤᱞᱟᱲᱤ ᱱᱤᱛᱚᱜ ᱱᱚᱣᱟ ᱵᱟᱯᱩᱡᱤ ᱡᱩᱵᱚᱠ ᱥᱚᱝᱜᱷᱚ ᱴᱟᱝᱜᱽᱨᱤᱭᱟᱯᱟᱲ ᱯᱟᱦᱴᱟ ᱥᱮᱫ ᱠᱷᱚᱱᱮ ᱵᱮᱱᱟᱣ ᱟᱠᱟᱱᱟ᱾ ᱵᱚᱞᱮ ᱧᱟᱢᱟ ᱢᱟᱱᱮ ᱱᱤᱦᱟᱹᱛᱤ ᱱᱮᱴ ᱨᱮ ᱵᱚᱞᱚᱱᱟ, ᱚᱱᱠᱟᱱ ᱠᱷᱤᱞᱟᱲᱤ ᱠᱟᱱᱟᱭ ᱵᱷᱤᱠᱩ ᱠᱩᱢᱟᱨ᱾ ᱮᱵᱚᱝ ᱥᱟᱶᱨᱮ ᱢᱮᱱᱟᱭᱟ ᱫᱤᱞᱩ ᱠᱩᱢᱟᱨ᱾ ᱵᱷᱤᱠᱩ ᱫᱤᱞᱩ, ᱵᱷᱤᱠᱩ ᱫᱤᱞᱩ ᱡᱩᱫᱤ ᱠᱤᱱ ᱧᱟᱢᱟ, ᱱᱤᱦᱟᱹᱛᱤ ᱢᱤᱫᱴᱟᱝ ᱵᱤᱯᱚᱫ ᱨᱮᱱᱟᱝ ᱥᱚᱝᱠᱮᱛᱚᱭ ᱮᱢ ᱫᱟᱲᱮᱭᱟᱜᱼᱟ ᱟᱨ ᱵᱤᱯᱚᱫ ᱦᱚᱸ ᱦᱩᱭ ᱫᱟᱲᱮᱭᱟᱜᱼᱟ᱾ ᱟᱨ ᱚᱱᱟ ᱵᱤᱯᱚᱫ ᱱᱤᱛᱚᱝ ᱥᱟᱸᱜᱮ ᱥᱟᱝ ᱠᱤᱱ ᱧᱮᱞ ᱦᱚᱪᱚ ᱠᱮᱜᱼᱟ ᱠᱤᱱ᱾ ᱱᱤᱛᱚᱜ ᱯᱚᱱᱟᱥᱤ ᱡᱷᱟᱨᱟᱱ ᱪᱮᱛᱟᱱ ᱨᱮ ᱢᱤᱫᱴᱟᱝ ᱟᱴᱟᱠ ᱮᱢ ᱠᱟᱛᱮ ᱠᱤᱱ ᱮᱢ ᱠᱮᱜᱼᱟ᱾ ᱴᱟᱝᱜᱽᱨᱤᱭᱟᱯᱟᱲ 1-0 ᱜᱳᱞ ᱢᱟᱲᱟᱝ ᱨᱮ ᱛᱟᱦᱮᱸ ᱜᱚᱫ ᱮᱱᱟᱭ ᱟᱨ ᱯᱚᱱᱟᱥᱤ ᱡᱷᱟᱨᱟᱱ ᱱᱟᱥᱮᱱᱟᱜ ᱛᱟᱭᱚᱢ ᱨᱮ ᱛᱟᱦᱮᱸ ᱟᱠᱟᱱᱟᱭ᱾ ᱟᱨ ᱚᱱᱟ ᱵᱚᱞ ᱯᱚᱱᱟᱥᱤ ᱡᱷᱟᱨᱟᱱ ᱮᱱᱮᱡ ᱵᱚᱨᱟᱵᱚᱨ ᱟᱹᱜᱩ ᱞᱟᱹᱜᱤᱫ ᱛᱮᱠᱷᱟᱱ ᱯᱚᱱᱟᱥᱤ ᱡᱷᱟᱨᱟᱱ ᱟᱹᱰᱤ ᱡᱳᱨ ᱠᱩᱨᱩᱢᱩᱴᱩ, ᱵᱩᱡᱷᱟᱹᱣ ᱢᱟᱲᱟᱝ ᱥᱟᱹᱦᱤᱛ ᱮᱱᱮᱡ ᱦᱩᱭ ᱟᱭᱟ᱾ ᱤᱠᱷᱟᱹᱱ ᱚᱱᱟ ᱵᱚᱞ ᱴᱟᱝᱜᱽᱨᱤᱭᱟᱯᱟᱲ ᱠᱷᱮᱞᱟᱲᱤᱭᱟᱜ ᱦᱚᱲᱢᱚ ᱨᱮᱜᱮ ᱵᱟᱞ ᱢᱮᱱᱟᱜᱼᱟ, ᱚᱠᱚᱭ ᱦᱚᱸ ᱵᱟᱭ ᱮᱢ ᱟᱠᱟᱫ ᱠᱚᱣᱟ᱾ ᱚᱱᱟ ᱜᱷᱚᱯᱚ ᱜᱷᱚᱸᱡᱚ ᱵᱷᱤᱛᱟᱹᱨ ᱨᱮ ᱴᱟᱝᱜᱽᱨᱤᱭᱟᱯᱟᱲ ᱠᱷᱮᱞᱟᱲᱤ ᱜᱮ ᱫᱚᱦᱚ ᱟᱠᱟᱫ, ᱚᱠᱚᱭ ᱦᱚᱸ ᱵᱟᱭ ᱮᱢ ᱟᱠᱟᱫ᱾ ᱥᱤᱫᱷᱟᱹ ᱥᱟᱛᱷᱤ ᱠᱷᱮᱞᱟᱲᱤ ᱮᱢᱟᱫᱮᱭᱟ ᱨᱟᱭᱤᱴ ᱰᱤᱯᱷᱮᱱᱰᱟᱨ, ᱨᱟᱭᱤᱴ ᱰᱤᱯᱷᱮᱱᱰᱟᱨ ᱚᱱᱟ ᱵᱚᱞ ᱚᱠᱚᱭ ᱦᱚᱸ ᱵᱟᱭ ᱮᱢ ᱟᱠᱟᱫ ᱠᱚᱣᱟ, ᱟᱡ ᱴᱷᱮᱱ ᱜᱮ ᱫᱚᱦᱚ ᱟᱠᱟᱫ᱾ ᱟᱹᱰᱤ ᱱᱟᱯᱟᱭ ᱵᱟᱹᱭ ᱵᱟᱹᱭ ᱛᱮ ᱪᱟᱞᱟᱠ ᱥᱟᱹᱦᱤᱛ ᱟᱹᱜᱩᱭᱮᱫᱼᱟ ᱵᱚᱞ, ᱚᱠᱚᱭ ᱮᱱᱮᱡᱼᱟ ᱚᱠᱚᱭ ᱫᱚ ᱵᱟᱝᱟ᱾ ᱥᱤᱫᱷᱟᱹ ᱮᱱᱮᱡ ᱠᱮᱫᱮᱭᱟ, ᱨᱟᱭᱤᱴ ᱟᱣᱩᱴ ᱮᱱᱮᱡ ᱠᱮᱫᱮᱭᱟ ᱟᱨᱦᱚᱸ 13 ᱱᱚᱢᱵᱚᱨ ᱠᱷᱮᱞᱟᱲᱤ ᱥᱟᱭᱵᱟ ᱠᱩᱢᱟᱨ᱾ ᱚᱱᱟ ᱵᱚᱞ ᱥᱤᱫᱷᱟᱹ ᱠᱤᱱ ᱠᱚᱞ ᱥᱮ ᱮᱵᱚᱝ ᱦᱮᱰ ᱥᱚᱴ ᱛᱟᱦᱮᱸ ᱠᱟᱱ ᱛᱟᱦᱮᱸᱱ, ᱤᱠᱷᱟᱹᱱ ᱚᱱᱟ ᱵᱚᱞ ᱥᱚᱴᱷᱤᱠ ᱥᱚᱢᱚᱭ ᱨᱮ ᱯᱚᱱᱟᱥᱤ ᱡᱷᱟᱨᱟᱱ ᱠᱷᱮᱞᱟᱲᱤ ᱦᱮᱡ ᱠᱟᱛᱮ ᱚᱱᱟ ᱵᱚᱞ ᱠᱚ ᱠᱚᱞᱥᱟ ᱨᱩᱣᱟᱹᱲ ᱠᱮᱜᱼᱟ ᱟᱨ ᱵᱟᱝ ᱠᱚ ᱦᱮᱰ ᱨᱩᱣᱟᱹᱲ ᱠᱮᱜᱼᱟ᱾ ᱚᱱᱟ ᱵᱤᱯᱚᱫ ᱠᱷᱚᱱ ᱱᱤᱦᱟᱹᱛᱤ ᱚᱨ ᱥᱚᱴ ᱛᱟᱦᱮᱸ ᱠᱟᱱ ᱛᱟᱦᱮᱸᱱ ᱜᱷᱟᱪᱟᱠ ᱴᱟᱝᱜᱽᱨᱤᱭᱟᱯᱟᱲ ᱠᱷᱮᱞᱟᱲᱤ᱾ ᱮᱱᱠᱷᱟᱱ ᱚᱱᱟ ᱵᱚᱞ ᱠᱤᱯᱟᱨ ᱦᱮᱡ ᱠᱟᱛᱮ ᱠᱤᱱ ᱰᱷᱟᱠᱟ ᱨᱩᱣᱟᱹᱲ ᱠᱮᱜᱼᱟ᱾ ᱟᱨᱦᱚᱸ ᱚᱱᱟ ᱵᱚᱞ ᱥᱤᱫᱷᱟᱹ ᱯᱚᱱᱟᱥᱤ ᱡᱷᱟᱨᱟᱱ ᱠᱷᱮᱞᱟᱲᱤ ᱧᱟᱢ ᱟᱠᱟᱫᱼᱟᱭ, ᱚᱠᱚᱭ ᱦᱚᱸ ᱵᱟᱭ ᱮᱢ ᱟᱠᱟᱫ ᱠᱚᱣᱟ᱾ ᱯᱚᱱᱟᱥᱤ ᱡᱷᱟᱨᱟᱱ ᱠᱷᱮᱞᱟᱲᱤ ᱟᱡ ᱴᱷᱮᱱ ᱜᱮ ᱫᱚᱦᱚ ᱟᱠᱟᱫ ᱚᱱᱟ ᱵᱚᱞ, ᱪᱮᱫ ᱠᱤᱱ ᱪᱤᱠᱟᱹᱭᱟ ᱪᱮᱫ ᱫᱚ ᱵᱟᱝᱟ᱾ ᱯᱚᱱᱟᱥᱤ ᱡᱷᱟᱨᱟᱱ ᱚᱱᱟ ᱵᱚᱞ ᱪᱮᱫ ᱮ ᱪᱤᱠᱟᱹᱭᱟ? ᱟᱹᱰᱤ ᱱᱟᱯᱟᱭ ᱚᱱᱟ ᱵᱚᱞᱮ ᱥᱟᱵ ᱟᱠᱟᱫ ᱜᱮ ᱛᱟᱦᱮᱸᱱ, ᱤᱠᱷᱟᱹᱱ ᱚᱱᱟ ᱵᱚᱞ ᱱᱤᱛᱚᱜ ᱴᱟᱝᱜᱽᱨᱤᱭᱟᱯᱟᱲ ᱠᱷᱮᱞᱟᱲᱤ ᱟᱨᱦᱚᱸ ᱚᱱᱟ ᱵᱚᱞ ᱢᱟᱲᱟᱝ ᱛᱮ ᱮᱢᱟᱫᱮᱭᱟᱭ ᱫᱤᱞᱩ ᱠᱩᱢᱟᱨ ᱠᱷᱮᱞᱟᱲᱤ᱾ ᱢᱤᱫᱴᱟᱝ ᱵᱤᱯᱚᱫ ᱦᱩᱭᱩᱜᱼᱟ ᱴᱟᱝᱜᱽᱨᱤᱭᱟᱯᱟᱲ ᱯᱚᱱᱟᱥᱤ ᱡᱷᱟᱨᱟᱱ ᱞᱟᱹᱜᱤᱫ ᱛᱮ᱾ ᱠᱷᱟᱪᱟᱠ ᱥᱚᱴ ᱛᱟᱦᱮᱸ ᱠᱟᱱᱟ, ᱤᱠᱷᱟᱹᱱ ᱢᱚᱡᱩᱫ ᱠᱤᱯᱤᱝ ᱛᱟᱦᱮᱸ ᱠᱟᱱ ᱛᱟᱦᱮᱸᱱ᱾ ᱠᱤᱯᱤᱝ ᱡᱩᱫᱤ ᱱᱟᱥᱮᱱᱟᱜ ᱰᱷᱤᱞᱟᱹ ᱛᱟᱦᱮᱱᱟ, ᱮᱱᱠᱷᱟᱱ ᱱᱤᱦᱟᱹᱛᱤ ᱱᱮᱴ ᱨᱮ ᱵᱚᱞ ᱵᱚᱞᱚ ᱩᱛᱟᱹᱨᱚᱜᱼᱟ᱾ ᱚᱱᱠᱟᱱ ᱠᱷᱮᱞᱟᱲᱤ ᱠᱟᱱᱟᱭ ᱫᱤᱞᱩ ᱠᱩᱢᱟᱨ ᱮᱵᱚᱝ ᱥᱟᱶᱨᱮ ᱴᱟᱝᱜᱽᱨᱤᱭᱟᱯᱟᱲ 4 ᱱᱚᱢᱵᱚᱨ ᱵᱷᱤᱠᱩ ᱠᱩᱢᱟᱨ᱾ ᱛᱚ ᱱᱩᱝᱠᱤᱱ ᱠᱷᱤᱞᱟᱲᱤ ᱚᱱᱠᱟᱱ ᱠᱷᱤᱞᱟᱲᱤ ᱠᱟᱱᱟ ᱠᱤᱱ, ᱵᱚᱞ ᱠᱤᱱ ᱧᱟᱢᱟ ᱢᱟᱱᱮ ᱱᱤᱦᱟᱹᱛᱤ ᱢᱤᱫᱴᱟᱝ ᱵᱤᱯᱚᱫ ᱠᱤᱱ ᱵᱮᱱᱟᱣ ᱜᱚᱫ ᱠᱟᱜᱼᱟ᱾ ᱛᱚ ᱱᱤᱛᱚᱜ ᱠᱚᱨᱱᱟᱨ ᱠᱤᱠ ᱨᱮᱱᱟᱝ ᱛᱟᱠ ᱠᱤᱱ ᱧᱟᱢ ᱠᱮᱜᱼᱟ BJS ᱴᱟᱝᱜᱽᱨᱤᱭᱟᱯᱟᱲ᱾ ᱪᱟᱯ ᱮᱢ ᱠᱟᱛᱮ ᱠᱤᱱ ᱮᱱᱮᱡ ᱠᱟᱱᱟ, ᱜᱷᱚᱱᱚ ᱜᱷᱚᱱᱚ ᱪᱟᱯ ᱮᱢ ᱠᱟᱛᱮ ᱮᱱᱮᱡ ᱠᱟᱱᱟ BJS ᱴᱟᱝᱜᱽᱨᱤᱭᱟᱯᱟᱲ ᱯᱚᱱᱟᱥᱤ ᱡᱷᱚᱨᱚᱱ ᱪᱮᱛᱟᱱ ᱨᱮ᱾ ᱛᱚ ᱯᱚᱱᱟᱥᱤ ᱦᱚᱸ ᱠᱚᱢ ᱫᱚ ᱵᱟᱝᱟ, ᱯᱚᱱᱟᱥᱤ ᱦᱚᱸ ᱢᱤᱢᱤᱫ ᱫᱷᱟᱣ ᱴᱟᱝᱜᱽᱨᱤᱭᱟᱯᱟᱲ ᱪᱮᱛᱟᱱ ᱨᱮ ᱪᱟᱯᱚᱭ ᱮᱢᱮᱜᱼᱟ᱾ ᱛᱚ ᱚᱱᱠᱟᱱ ᱧᱮᱞ ᱡᱚᱝ ᱞᱮᱠᱟᱱ ᱪᱟᱯᱚ ᱫᱚ ᱱᱤᱛᱚᱜ ᱫᱷᱟᱹᱨᱤᱡ ᱛᱮ ᱵᱟᱭ ᱮᱢ ᱟᱠᱟᱫᱼᱟ ᱯᱚᱱᱟᱥᱤ ᱡᱷᱚᱨᱚᱱ᱾ ᱳ, ᱢᱚᱡᱽᱵᱩᱛ ᱠᱤᱯᱚᱨ ᱛᱟᱦᱮᱸ ᱠᱟᱱ ᱛᱟᱦᱮᱸᱫ, ᱵᱚᱞ ᱠᱤᱱ ᱰᱷᱟᱠᱟ ᱚᱰᱚᱠ ᱠᱮᱜᱼᱟ᱾ ᱳ, ᱨᱤᱝ ᱥᱚᱴ ᱢᱟᱫᱽᱫᱷᱚᱢ ᱛᱮ ᱚᱱᱟ ᱵᱚᱞ ᱯᱳᱥᱴ ᱠᱤᱱ ᱮᱢ ᱞᱮᱜᱼᱟ ᱛᱟᱦᱮᱸᱫ ᱫᱤᱞᱩ ᱠᱩᱢᱟᱨ, ᱤᱠᱷᱟᱹᱱ ᱚᱱᱟ ᱵᱚᱞ ᱥᱤᱫᱷᱟᱹ ᱟᱨᱦᱚᱸ ᱚᱱᱟ ᱵᱚᱞ 13 ᱱᱚᱢᱵᱚᱨ ᱠᱷᱮᱞᱟᱲᱤ ᱴᱟᱝᱜᱽᱨᱤᱭᱟᱯᱟᱲ, ᱳ ᱵᱟᱝᱟ, ᱚᱱᱟ ᱵᱚᱞ ᱥᱤᱫᱷᱟᱹ ᱥᱟᱭᱤᱰ ᱞᱟᱭᱤᱱ ᱵᱟᱦᱨᱮ ᱛᱮ ᱪᱟᱞᱟᱣ ᱞᱮᱱ ᱛᱟᱦᱮᱸᱫ᱾ ᱚᱱᱟ ᱵᱚᱞ ᱵᱮᱠ ᱥᱚᱴ ᱨᱮᱱᱟᱜ ᱱᱤᱨᱫᱮᱥ ᱟᱨ ᱵᱮᱠ ᱥᱚᱴ ᱞᱟᱹᱜᱤᱫ ᱯᱨᱚᱥᱛᱩᱛ ᱯᱚᱱᱟᱥᱤ ᱡᱷᱚᱨᱚᱱ᱾ ᱠᱤᱯᱚᱨ ᱱᱤᱡᱮ ᱚᱱᱟ ᱵᱚᱞ ᱫᱚᱦᱚ ᱠᱟᱛᱮ ᱱᱤᱡᱮ ᱠᱤᱱ ᱥᱟᱢᱱᱟᱭᱟ᱾ ᱥᱟᱛᱷᱤ ᱠᱷᱤᱞᱟᱲᱤ ᱮᱢᱟᱫᱮᱭᱟ ᱟᱹᱰᱤ ᱱᱟᱯᱟᱭ ᱦᱟᱞᱠᱟ ᱥᱚᱴ ᱢᱟᱫᱽᱫᱷᱚᱢ ᱛᱮ ᱜᱨᱟᱣᱩᱱᱰ ᱛᱮ᱾ ᱚᱱᱟ ᱵᱚᱞ ᱪᱮᱫ ᱠᱤᱱ ᱪᱤᱠᱟᱹᱭᱟ? ᱯᱚᱱᱟᱥᱤ ᱡᱷᱚᱨᱚᱱ ᱢᱟᱲᱟᱝ ᱛᱮᱠᱤᱱ ᱮᱢ ᱠᱮᱜᱼᱟ᱾ ᱚᱨ ᱥᱤᱫᱷᱟᱹ ᱦᱮᱰᱟᱨ ᱢᱟᱫᱽᱫᱷᱚᱢ ᱛᱮ ᱮᱢᱟᱫᱮᱭᱟ ᱛᱟᱞᱟ ᱯᱩᱲᱤᱭᱟᱹ ᱨᱮ ᱵᱚᱞ᱾ ᱯᱚᱱᱟᱥᱤ ᱡᱷᱚᱨᱚᱱ ᱠᱷᱤᱞᱟᱲᱤ ᱢᱟᱲᱟᱝ ᱛᱮᱠᱤᱱ ᱜᱩᱰᱟᱹᱣ ᱞᱮᱜᱼᱟ, ᱤᱠᱷᱟᱹᱱ ᱢᱚᱡᱽᱵᱩᱛ ᱵᱟᱝ ᱠᱚ ᱛᱟᱦᱮᱸ ᱠᱟᱱᱟ ᱢᱟᱲᱟᱝ ᱨᱮ ᱯᱚᱱᱟᱥᱤ ᱡᱷᱚᱨᱚᱱ ᱠᱷᱤᱞᱟᱲᱤ᱾ ᱚᱱᱟ ᱵᱚᱞ ᱴᱟᱝᱜᱽᱨᱤᱭᱟᱯᱟᱲ ᱯᱷᱟᱭᱫᱟᱭ ᱢᱟᱨᱟᱣ ᱠᱮᱜᱼᱟ᱾ ᱟᱹᱰᱤ ᱱᱟᱯᱟᱭ ᱥᱟᱛᱷᱤ ᱠᱷᱤᱞᱟᱲᱤ ᱛᱟᱞᱟ ᱯᱩᱲᱤᱭᱟᱹ ᱨᱮ ᱮᱱᱮᱡ ᱠᱮᱫᱮᱭᱟᱭ, ᱮᱢᱟᱫᱮᱭᱟ 15 ᱱᱚᱢᱵᱚᱨ ᱠᱷᱤᱞᱟᱲᱤ᱾ ᱚᱱᱟ ᱵᱚᱞ ᱪᱮᱫ ᱠᱤᱱ ᱪᱤᱠᱟᱹᱭᱟ 15 ᱱᱚᱢᱵᱚᱨ ᱠᱷᱤᱞᱟᱲᱤ? ᱚᱱᱟ ᱵᱚᱞ ᱮᱢᱟᱫᱮᱭᱟ ᱟᱨᱦᱚᱸ 7 ᱱᱚᱢᱵᱚᱨ ᱠᱷᱤᱞᱟᱲᱤ ᱢᱟᱨᱟᱱᱰᱤ, ᱢᱟᱨᱟᱱᱰᱤ ᱟᱨᱦᱚᱸ ᱮᱢᱟᱫᱮᱭᱟ ᱫᱤᱞᱩ ᱠᱩᱢᱟᱨ᱾ ᱤᱠᱷᱟᱹᱱ ᱫᱤᱞᱩ ᱠᱩᱢᱟᱨ ᱟᱡᱟᱜ ᱵᱟᱞᱟᱱᱥ ᱵᱟᱭ ᱫᱚᱦᱚ ᱫᱟᱲᱮᱭᱟᱫᱼᱟ, ᱡᱮᱦᱮᱛᱩ ᱟᱡ ᱮ ᱜᱩᱲᱫᱟᱹᱣ ᱮᱱᱟ, ᱵᱚᱞ ᱥᱮᱴᱮᱨ ᱮᱱᱟ, ᱛᱚ ᱚᱱᱟ ᱨᱮᱭᱟᱜ ᱯᱷᱟᱭᱫᱟᱭ ᱤᱫᱤ ᱠᱮᱜᱼᱟ ᱯᱚᱱᱟᱥᱤ ᱡᱷᱚᱨᱚᱱ, ᱥᱤᱫᱷᱟᱹᱭ ᱮᱢ ᱠᱮᱜᱼᱟ ᱯᱚᱱᱟᱥᱤ ᱡᱷᱚᱨᱚᱱ ᱢᱟᱲᱟᱝ ᱛᱮ᱾ ᱤᱠᱷᱟᱹᱱ ᱢᱟᱲᱟᱝ ᱨᱮ ᱢᱚᱡᱽᱵᱩᱛ ᱛᱟᱦᱮᱸ ᱠᱟᱱ ᱛᱟᱦᱮᱸᱫ ᱴᱟᱝᱜᱽᱨᱤᱭᱟᱯᱟᱲ ᱰᱤᱯᱷᱮᱱᱰᱟᱨ᱾ ᱚᱱᱟ ᱵᱚᱞ ᱱᱤᱛᱚᱜ ᱟᱨᱦᱚᱸ ᱯᱚᱱᱟᱥᱤ ᱡᱷᱚᱨᱚᱱ, ᱯᱚᱱᱟᱥᱤ ᱡᱷᱚᱨᱚᱱ ᱚᱱᱟ ᱵᱚᱞ ᱧᱟᱢ ᱟᱠᱟᱫ ᱜᱮᱭᱟ, ᱥᱤᱫᱷᱟᱹ ᱠᱚᱞᱥᱟ ᱞᱮᱜᱼᱟ ᱛᱟᱦᱮᱱ, ᱤᱠᱷᱟᱹᱱ ᱚᱱᱟ ᱵᱚᱞ ᱜᱳᱞ ᱞᱟᱭᱤᱱ ᱵᱟᱦᱨᱮ ᱛᱮ ᱵᱮᱠ ᱥᱚᱴ ᱴᱟᱝᱜᱽᱨᱤᱭᱟᱯᱟᱲ᱾ ᱳ ᱦᱳ ᱦᱳ, ᱫᱤᱞᱩ ᱠᱩᱢᱟᱨ ᱪᱮᱛᱟᱱ ᱨᱮ ᱱᱟᱥᱮᱱᱟᱜ ᱟଘᱟᱛ᱾ ᱟᱨ ᱪᱮᱫ ᱪᱤᱠᱟ ᱟᱠᱟᱱᱟ, ᱪᱮᱫ ᱫᱚ ᱵᱟᱝᱟ, ᱯᱟᱞᱮᱱ ᱱᱤᱛᱚᱝ ᱫᱤᱞᱩ ᱠᱩᱢᱟᱨ ᱵᱟᱝ ᱮᱱᱮᱡ ᱫᱟᱲᱮᱭᱟᱜᱼᱟᱭ᱾ ᱟᱨ ᱴᱟᱝᱜᱽᱨᱤᱭᱟᱯᱟᱲ ᱪᱮᱛᱟᱱ ᱨᱮ ᱢᱤᱫᱴᱟᱝ ᱞᱩᱡᱽ ᱯᱚᱭᱮᱱᱴ ᱦᱚᱸ ᱦᱩᱭ ᱫᱟᱲᱮᱭᱟᱜᱼᱟ᱾ ᱡᱮᱦᱮᱛᱩ ᱱᱟᱢᱤ ᱫᱟᱢᱤ ᱠᱷᱤᱞᱟᱲᱤ ᱫᱤᱞᱩ ᱠᱩᱢᱟᱨ ᱵᱟᱭ ᱮᱱᱮᱡ ᱠᱟᱱᱟ, ᱵᱟᱭ ᱮᱱᱮᱡ ᱫᱟᱲᱮᱭᱟᱜᱼᱟ, ᱢᱮᱱᱠᱷᱟᱱ ᱴᱤᱢ ᱪᱮᱛᱟᱱ ᱨᱮ ᱱᱟᱥᱮᱱᱟᱜ ᱯᱨᱚᱵᱷᱟᱵᱽ ᱦᱩᱭ ᱫᱟᱲᱮᱭᱟᱜᱼᱟ᱾ ᱪᱤᱠᱟᱹᱛᱮ ᱫᱤᱞᱩ ᱠᱩᱢᱟᱨ ᱞᱮᱠᱟ ᱟᱨ ᱫᱩᱥᱨᱟ ᱠᱷᱤᱞᱟᱲᱤ ᱚᱱᱠᱟ ᱵᱟᱭ ᱮᱱᱮᱡ ᱫᱟᱲᱮᱭᱟᱜᱼᱟ᱾ ᱛᱚ ᱱᱤᱦᱟᱹᱛᱤ ᱢᱤᱫᱴᱟᱝ ᱴᱟᱝᱜᱽᱨᱤᱭᱟᱯᱟᱲ ᱪᱮᱛᱟᱱ ᱨᱮ ᱞᱩᱡᱽ ᱯᱚᱭᱮᱱᱴ ᱦᱤᱡᱩᱜᱼᱟ ᱢᱮᱱᱛᱮᱧ ᱟᱥᱟᱭᱮᱫᱼᱟ᱾ ᱛᱚ ᱧᱮᱞᱟᱵᱚᱱ ᱪᱮᱫ ᱞᱮᱠᱟ ᱠᱤᱱ ᱮᱱᱮᱡ ᱠᱟᱱᱟ, ᱫᱤᱞᱩ ᱵᱚᱫᱚᱞ ᱛᱮ ᱡᱟᱦᱟᱸᱭ ᱯᱞᱮᱭᱟᱨ ᱥᱟᱵᱥᱴᱤᱴᱤᱭᱩᱴ ᱠᱟᱛᱮ ᱵᱚᱞᱚᱱᱟ, ᱩᱱᱤ ᱪᱮᱫ ᱞᱮᱠᱟᱭ ᱮᱱᱮᱡ ᱠᱟᱱᱟ ᱟᱨ ᱛᱤᱱᱟᱹᱝ ᱡᱳᱨ ᱴᱟᱝᱜᱽᱨᱤᱭᱟᱯᱟᱲ ᱪᱮᱛᱟᱱ ᱨᱮ ᱠᱮᱴᱮᱡ ᱛᱟᱦᱮᱱᱟ ᱱᱚᱣᱟ ᱴᱤᱢ, ᱧᱮᱞᱟᱵᱚᱱ᱾ ᱫᱮᱞᱟᱵᱚᱱ ᱛᱚᱵᱮ ᱠᱤᱪᱷᱩ ᱥᱚᱢᱚᱭ ᱵᱷᱤᱛᱤᱨ ᱨᱮ ᱱᱚᱣᱟ ᱥᱮᱠᱮᱱᱰ, ᱵᱟᱝᱢᱟ ᱱᱚᱣᱟ ᱨᱮᱭᱟᱜ ᱢᱮᱪ ᱡᱟᱹᱨᱤ ᱫᱚᱦᱚᱜᱼᱟ᱾ ᱵᱮᱠ ᱥᱚᱴ ᱞᱟᱹᱜᱤᱫ ᱛᱮ ᱱᱤᱡᱮ ᱴᱟᱝᱜᱽᱨᱤᱭᱟᱯᱟᱲ ᱜᱳᱞᱠᱤᱯᱟᱨ ᱚᱱᱟ ᱵᱚᱞ ᱠᱤᱱ ᱥᱟᱢᱱᱟ ᱟᱠᱟᱫᱼᱟ᱾ ᱵᱮᱠ ᱥᱚᱴ ᱢᱟᱫᱽᱫᱷᱚᱢ ᱛᱮ ᱥᱤᱫᱷᱟᱹ ᱞᱚᱢᱵᱟ ᱥᱚᱴ ᱛᱟᱞᱟ ᱯᱩᱲᱤᱭᱟᱹ ᱨᱮ ᱠᱷᱟᱪᱟᱥ, ᱵᱤᱞᱠᱩᱞ ᱦᱮᱰ ᱠᱟᱛᱮ ᱥᱟᱛᱷᱤ ᱠᱷᱤᱞᱟᱲᱤ ᱴᱟᱝᱜᱽᱨᱤᱭᱟᱯᱟᱲ᱾ ᱟᱨ ᱤᱛᱤᱢᱚᱫᱽᱫᱷᱮ ᱨᱮ ᱢᱩᱪᱟᱹᱫ ᱥᱤᱴᱤ ᱵᱟᱡᱟᱣ ᱟᱠᱟᱱᱟ᱾